ᱛᱚ ᱜᱟᱭᱤᱥ, ᱟᱨ ᱢᱤᱫᱴᱮᱱ ᱱᱟᱣᱟ ᱵᱷᱤᱰᱤᱭᱳ ᱟᱯᱮ ᱡᱚᱛᱚ ᱠᱚ welcome. Guys, ᱤᱧ ᱥᱩᱱᱤᱞ ᱟᱨ ᱟᱯᱮ ᱯᱮ ᱧᱮᱞᱮᱫ ᱛᱤᱧ ᱟᱵᱚᱣᱟᱜ ᱱᱚᱣᱟ ᱟᱯᱱᱟᱨ ᱪᱮᱱᱮᱞ ᱜᱟᱭᱤᱥ, ᱚᱞ ᱥᱟᱱᱛᱟᱞᱤ ᱴᱤᱯᱥ᱾ ᱛᱚ ᱜᱟᱭᱤᱥ, ᱵᱷᱤᱰᱤᱭᱳ ᱤᱧ ᱵᱟᱝ ᱤᱧ ᱛᱮᱭᱟᱨ ᱟᱠᱟᱫᱟ ᱟᱨ ᱵᱷᱤᱰᱤᱭᱳ ᱵᱟᱝ ᱤᱧ ᱛᱮᱭᱟᱨ ᱠᱷᱟᱹᱛᱤᱨ ᱛᱮ ᱵᱟᱝ ᱤᱧ ᱟᱯᱞᱳᱰ ᱫᱟᱲᱮ ᱟᱠᱟᱫᱟ᱾ ᱛᱚ ᱛᱮᱦᱮᱧ ᱦᱚᱸ ᱱᱚᱝᱠᱟ ᱜᱮ ᱢᱟᱱᱮ ᱠᱚᱢᱚᱞ ᱵᱷᱚᱭᱟᱜ ᱪᱮᱱᱮᱞ ᱯᱨᱚᱵᱞᱮᱢ ᱞᱮᱱ ᱛᱟᱭᱟ ᱟᱨ ᱩᱱᱤ ᱴᱷᱮᱱ ᱱᱤᱛᱚᱜ ᱦᱮᱡ ᱟᱠᱟᱱᱟᱭ᱾ ᱛᱚ ᱡᱤᱢᱮᱞ ᱨᱮᱱᱟᱜ ᱯᱟᱥᱣᱟᱨᱰ ᱠᱚ ᱪᱮᱧᱡᱽ ᱠᱟᱛᱮ ᱨᱮᱦᱚᱸ ᱚᱱᱟ ᱡᱤᱢᱮᱞ ᱞᱚᱜᱤᱱ ᱜᱮ ᱵᱟᱝ ᱜᱟᱱᱚᱜ ᱠᱟᱱ ᱛᱟᱦᱮᱸᱫ᱾ ᱛᱟᱨᱯᱚᱨ ᱚᱱᱟ ᱯᱨᱚᱵᱞᱮᱢ ᱠᱚᱧ ᱥᱚᱞᱤᱭᱩᱥᱚᱱ ᱠᱟᱫ ᱛᱟᱭᱟ, ᱱᱤᱛ ᱜᱮ ᱟᱫᱚ ᱤᱧᱟᱹᱜ ᱥᱩᱨ ᱨᱮᱜᱮ ᱢᱮᱱᱟᱭᱟ᱾ ᱛᱚ ᱤᱱᱟᱹ ᱛᱟᱦᱮᱸᱧ ᱞᱟᱹᱭ ᱞᱮᱫ ᱯᱮᱭᱟ ᱡᱮ ᱡᱟᱦᱟᱸᱭᱟᱜ ᱩᱱᱤ ᱛᱚ ᱜᱟᱭᱤᱥ, ᱧᱮᱞ ᱧᱟᱢᱮ ᱠᱟᱱᱟ ᱯᱮ᱾ ᱛᱚ ᱩᱱᱤᱭᱟᱜ ᱪᱮᱱᱮᱞ ᱧᱩᱛᱩᱢ ᱪᱮᱫ ᱪᱮᱱᱮᱞ ᱧᱩᱛᱩᱢ ᱛᱟᱦᱮᱸ ᱠᱟᱱ ᱛᱟᱢᱟ ᱟᱢᱟᱜ ᱪᱮᱱᱮᱞ ᱧᱩᱛᱩᱢ? ᱱᱟᱢᱟᱞ ᱫᱤᱥᱚᱢ ᱠᱚᱲᱟ ᱛᱟᱦᱮᱸ ᱞᱮᱱᱟ ᱞᱟᱦᱟ, ᱮᱠᱷᱚᱱ ᱫᱚ ᱪᱮᱧᱡᱚᱜᱼᱟ ᱢᱚᱱᱮ ᱦᱩᱭᱩᱜ ᱠᱟᱱᱟ᱾ ᱚᱱᱠᱟ ᱜᱮ ᱢᱚᱱᱮ ᱫᱚ ᱤᱧ ᱢᱚᱱᱮ ᱦᱚᱭ ᱪᱮᱧᱡᱚᱜᱼᱟ ᱱᱟᱢᱟᱞ ᱫᱤᱥᱚᱢ ᱠᱚᱲᱟ ᱵᱚᱫᱚᱞ ᱛᱮ᱾ ᱛᱚ ᱮᱠᱷᱚᱱ ᱛᱚ ᱟᱨᱤᱧ ᱪᱤᱱᱛᱟᱹᱭᱟ ᱡᱮ ᱮᱠᱷᱚᱱ ᱪᱮᱫ ᱧᱩᱛᱩᱢᱤᱧ ᱫᱚᱦᱚᱭᱟ᱾ ᱛᱚ ᱯᱚᱨᱮ ᱛᱤᱧ ᱞᱟᱹᱭ ᱟᱯᱮᱭᱟ ᱪᱮᱫ ᱧᱩᱛᱩᱢᱤᱧ ᱫᱚᱦᱚᱭᱟ, ᱚᱱᱟ ᱫᱚ ᱦᱟᱸᱜ ᱥᱩᱱᱤᱞ ᱵᱟᱹᱵᱩ ᱛᱚ ᱜᱟᱭᱤᱥ, ᱩᱱᱤᱭᱟᱜ ᱪᱮᱱᱮᱞ ᱨᱮᱱᱟᱜ ᱯᱨᱚᱵᱞᱮᱢ ᱫᱚ ᱤᱱᱠᱟᱹ ᱞᱮᱱ ᱛᱟᱭᱟ, ᱪᱤᱠᱟᱹ ᱞᱮᱱ ᱛᱟᱢᱟ ᱟᱢᱟᱜ ᱛᱤᱱᱟᱹᱜ ᱦᱟᱱᱮ ᱤᱱᱟᱹ ᱛᱟᱭᱚᱢ ᱩᱱᱤ ᱜᱟᱭᱤᱥ ᱞᱟᱹᱭ ᱞᱮᱫ ᱠᱚᱣᱟ ᱩᱱᱠᱩ ᱡᱮ ᱵᱷᱤᱰᱤᱭᱳ ᱢᱟᱱᱮ 5-6 ᱢᱟᱥ ᱪᱮᱱᱮᱞ ᱴᱟᱜ ᱜᱮ ᱞᱚᱜᱤᱱ ᱵᱟᱝ ᱞᱚᱜᱚᱜ ᱠᱟᱱᱟ, ᱮᱴᱟᱜ ᱦᱚᱲ ᱡᱤᱢᱮᱞ ᱴᱟᱜ ᱦᱟᱛᱟᱣ ᱞᱮᱫ ᱛᱟᱭᱟ ᱠᱚ᱾ ᱛᱚ ᱛᱟᱨᱯᱚᱨᱮ ᱯᱟᱥᱣᱟᱨᱰ ᱠᱚ ᱪᱮᱧᱡᱽ ᱠᱟᱫ ᱛᱟᱭᱟ ᱠᱚ, ᱟᱫᱚ ᱯᱟᱥᱣᱟᱨᱰ ᱞᱚᱜᱤᱱ ᱜᱮ ᱵᱟᱹᱞᱤᱧ ᱫᱟᱲᱮ ᱞᱮᱭᱟ ᱞᱤᱧ᱾ ᱛᱟᱨᱯᱚᱨᱮ ᱚᱱᱟ ᱯᱨᱚᱵᱞᱮᱢ ᱨᱮᱱᱟᱜ ᱥᱚᱞᱤᱭᱩᱥᱚᱱ ᱠᱟᱛᱮ ᱵᱚᱞᱚ ᱥᱮ᱾ ᱦᱮᱸ, ᱚᱱᱟ ᱯᱟᱥᱣᱟᱨᱰ ᱫᱚ ᱤᱧᱤᱧ ᱪᱮᱥᱴᱟ ᱞᱮᱜᱼᱟ ᱡᱮ 6-7 ᱢᱟᱥ ᱯᱚᱨ ᱦᱮᱠ, ᱢᱟᱱᱮ ᱦᱮᱠ ᱞᱮᱠᱟ ᱡᱤᱱᱤᱥ ᱠᱚ ᱤᱭᱩᱡᱽ ᱠᱟᱜᱼᱟ, ᱢᱟᱱᱮ ᱚᱱᱱᱚ ᱦᱚᱲ ᱠᱚ ᱵᱮᱵᱚᱦᱟᱨᱮᱜᱼᱟ᱾ ᱤᱧ ᱢᱟ ᱟᱫᱚ ᱵᱟᱹᱧ ᱞᱚᱜᱤᱱ ᱫᱟᱲᱮᱭᱟᱜ ᱠᱟᱱᱟ᱾ ᱟᱫᱚ ᱪᱤᱠᱟᱹᱛᱮ ᱪᱤᱠᱟᱹᱛᱮ ᱵᱟᱝ, ᱟᱫᱚ ᱥᱩᱱᱤᱞ ᱫᱟ ᱵᱷᱤᱰᱤᱭᱳ ᱠᱚᱧ ᱧᱮᱞ ᱵᱟᱲᱟᱭ ᱜᱮᱭᱟ᱾ ᱛᱚ ᱩᱱᱤᱧ ᱞᱟᱹᱭ ᱟᱫᱮᱭᱟ ᱤᱧᱟᱹᱜ ᱪᱮᱱᱮᱞ ᱴᱟᱜ ᱱᱚᱝᱠᱟ ᱱᱚᱝᱠᱟ ᱠᱟᱱ ᱛᱤᱧᱟᱹ, ᱛᱚ ᱤᱭᱟᱹ ᱠᱟᱜ ᱛᱤᱧ ᱢᱮ᱾ ᱟᱫᱚ ᱩᱱᱤ ᱦᱮᱡ ᱠᱟᱛᱮ ᱜᱮ ᱦᱚᱸᱜᱼᱚᱭ ᱛᱮᱦᱮᱧ ᱪᱮᱱᱮᱞ ᱴᱟᱜ ᱨᱤᱠᱳᱵᱷᱟᱨᱤ ᱦᱩᱭᱱᱟ ᱟᱨ ᱪᱮᱫ᱾ ᱛᱚ ᱜᱟᱭᱤᱥ, ᱩᱱᱤᱭᱟᱜ ᱪᱮᱱᱮᱞ ᱤᱱᱠᱟᱹ ᱯᱨᱚᱵᱞᱮᱢ ᱛᱟᱭᱟ᱾ ᱡᱟᱦᱟᱸᱭ ᱠᱚ ᱟᱯᱮᱭᱟᱜ ᱡᱟᱦᱟᱸᱭᱟᱜ ᱪᱮᱱᱮᱞ ᱠᱚ ᱡᱩᱫᱤ ᱯᱨᱚᱵᱞᱮᱢᱚᱜ ᱛᱟᱯᱮ ᱥᱮ ᱡᱟᱦᱟᱸᱭ ᱜᱮ, ᱤᱧᱟᱹᱜ ᱵᱷᱤᱰᱤᱭᱳ ᱨᱮ ᱠᱚᱢᱮᱱᱴ ᱫᱟᱲᱮᱭᱟᱹᱧ ᱯᱮ, ᱟᱨ ᱵᱟᱝᱠᱷᱟᱱ ᱤᱧᱟᱹᱜ ᱱᱟᱢᱵᱟᱨ ᱠᱚ ᱢᱮᱱᱟᱜᱼᱟ, ᱟᱯᱮ ᱢᱟ ᱵᱟᱰᱟᱭ ᱜᱮᱭᱟ ᱯᱮ ᱤᱧᱟᱹᱜ ᱱᱟᱢᱵᱟᱨ ᱮᱢ ᱦᱮᱱᱟᱜ ᱛᱤᱧᱟᱹ, ᱱᱚᱸᱰᱮ ᱠᱷᱚᱱᱟᱜ ᱟᱯᱮ ᱡᱳᱜᱟᱡᱳᱜᱽ ᱫᱟᱲᱮᱭᱟᱜᱼᱟ ᱯᱮ ᱤᱧ ᱥᱟᱞᱟᱜ᱾ ᱟᱫᱚ ᱟᱯᱮᱭᱟᱜ ᱪᱮᱱᱮᱞ ᱦᱚᱸ ᱱᱚᱝᱠᱟ ᱠᱟᱛᱮ ᱜᱮ ᱨᱤᱠᱳᱵᱷᱟᱨᱤ ᱫᱟᱲᱮᱭᱟᱜᱼᱟ ᱯᱮ᱾ ᱚᱱᱟ ᱯᱨᱚᱥᱮᱥ ᱠᱚ ᱢᱮᱱᱟᱜᱼᱟ, ᱡᱟᱦᱟᱸ ᱛᱤᱱᱟᱹᱜ ᱯᱨᱚᱥᱮᱥ ᱤᱧ ᱚᱱᱟᱧ ᱫᱮᱠᱷᱟᱣ ᱟᱯᱮᱭᱟ, ᱥᱮ ᱯᱩᱨᱟᱹ ᱥᱴᱮᱯ ᱵᱟᱭ ᱥᱴᱮᱯ ᱦᱟᱱᱟ ᱵᱷᱤᱰᱤᱭᱳ ᱠᱚᱨᱮᱧ ᱞᱟᱹᱭ ᱠᱟᱜ ᱜᱮᱭᱟ, ᱚᱱᱟ ᱵᱷᱤᱰᱤᱭᱳ ᱦᱮᱱᱟᱜ ᱜᱮᱭᱟ᱾ ᱛᱚ ᱦᱟᱱᱟ ᱵᱷᱤᱰᱤᱭᱳ ᱧᱮᱞ ᱠᱟᱛᱮ ᱦᱚᱸ ᱟᱯᱮ ᱱᱤᱡᱮ ᱛᱮᱜᱮ ᱠᱚᱨᱟᱣ ᱫᱟᱲᱮᱭᱟᱜᱼᱟ ᱯᱮ, ᱟᱨ ᱵᱟᱝ ᱡᱩᱫᱤ ᱱᱤᱡᱮ ᱛᱮ ᱵᱟᱝ ᱵᱟᱲᱟᱭ ᱜᱮ ᱠᱷᱟᱱ ᱯᱮ, ᱤᱧ ᱥᱟᱞᱟᱜ ᱠᱚᱱᱴᱟᱠᱴ ᱠᱟᱛᱮ ᱟᱯᱮᱭᱟᱜ ᱯᱨᱚᱵᱞᱮᱢ ᱨᱮᱱᱟᱜ ᱥᱚᱞᱤᱭᱩᱥᱚᱱ ᱠᱚᱨᱟᱣ ᱫᱟᱲᱮᱭᱟᱜᱼᱟ ᱯᱮ᱾ ᱩᱱᱤᱭᱟᱜ ᱵᱚᱭᱦᱟ ᱪᱮᱱᱮᱞ ᱦᱚᱸ ᱨᱤᱠᱳᱵᱷᱟᱨᱤ ᱠᱟᱛᱮ ᱛᱚ ᱱᱤᱛᱚᱜ ᱱᱮᱛᱟᱨ ᱵᱷᱤᱰᱤᱭᱳ ᱴᱟ ᱟᱯᱞᱳᱰ ᱮᱫᱟ, ᱵᱟᱠᱷᱟᱱ 5-6 ᱢᱟᱥ ᱨᱮ ᱢᱤᱱᱤᱢᱟᱢ ᱟᱹᱰᱤ ᱡᱟᱹᱥᱛᱤ ᱜᱮ ᱵᱷᱤᱰᱤᱭᱳ ᱠᱚ ᱟᱯᱞᱳᱰ ᱦᱩᱭ ᱠᱚᱜ ᱜᱮ ᱛᱟᱢᱟ, ᱵᱟᱝ ᱞᱟᱹᱭ ᱢᱮᱥᱮ? ᱚᱱᱟ ᱢᱟ ᱦᱩᱭ ᱠᱚᱜᱼᱟ ᱮᱠᱷᱚᱱ ᱢᱟ᱾ ᱪᱮᱱᱮᱞ ᱱᱤᱛᱚᱜ ᱢᱟᱱᱮ ᱪᱮᱱᱮᱞ ᱮᱴᱟᱜ ᱦᱚᱲ ᱦᱮᱠ ᱞᱮᱫ ᱠᱷᱟᱹᱛᱤᱨ ᱛᱮ ᱚᱱᱟ ᱪᱮᱱᱮᱞ ᱱᱤᱛᱚᱜ ᱰᱟᱣᱩᱱ ᱨᱮ ᱢᱮᱱᱟᱜᱼᱟ᱾ ᱛᱚ ᱵᱩᱡᱽ ᱫᱟᱲᱮᱭᱟᱜ ᱠᱟᱱᱟ ᱯᱮ, ᱛᱚ ᱪᱮᱱᱮᱞ ᱴᱟᱜ ᱦᱮᱠ ᱞᱮᱱ ᱠᱷᱟᱹᱛᱤᱨ ᱛᱮ ᱪᱮᱫᱠᱟ ᱰᱟᱣᱩᱱ ᱠᱟᱱᱟ ᱞᱟᱹᱭ ᱟᱠᱚ ᱢᱮᱥᱮ᱾ ᱮᱠᱷᱚᱱ ᱢᱟ ᱰᱟᱣᱩᱱ ᱢᱮᱱᱟᱜᱼᱟ, ᱢᱤᱫᱴᱟᱝ ᱵᱷᱤᱰᱤᱭᱳ ᱟᱯᱞᱳᱰ ᱞᱮᱜᱼᱟ ᱛᱚ ᱥᱮᱨᱚᱠᱚᱢ ᱵᱷᱤᱭᱩᱡᱽ ᱵᱟᱝ ᱦᱤᱡᱩᱜ ᱠᱟᱱᱟ᱾ ᱛᱚ ᱮᱠᱷᱚᱱ ᱫᱮᱠᱷᱤ ᱨᱤᱠᱳᱵᱷᱟᱨᱤ ᱦᱮᱡ ᱟᱠᱟᱱᱟ᱾ ᱮᱠᱷᱚᱱ ᱵᱷᱟᱵᱟᱭ ᱤᱧ ᱮᱠᱷᱚᱱ ᱟᱯᱞᱳᱰ ᱦᱩᱭᱩᱜᱼᱟ, ᱛᱚ ᱧᱩᱛᱩᱢ ᱦᱚᱸ ᱪᱮᱧᱡᱚᱜᱼᱟ ᱢᱚᱱᱮ ᱦᱩᱭᱩᱜ ᱠᱟᱱᱟ᱾ ᱚᱱᱟ ᱠᱷᱚᱱ ᱱᱟᱢᱟᱞ ᱫᱤᱥᱚᱢ ᱠᱷᱚᱱᱟᱜ ᱮᱠᱷᱚᱱ ᱵᱟᱨᱤᱧ ᱵᱷᱟᱵᱟᱭᱟ ᱪᱮᱫ ᱧᱩᱛᱩᱢᱤᱧ ᱫᱚᱦᱚᱭᱟ᱾ ᱛᱚ ᱫᱚᱦᱚ ᱞᱮᱠᱷᱟᱱ ᱛᱚᱧ ᱞᱟᱹᱭ ᱟᱯᱮᱭᱟ ᱦᱟᱸᱜ᱾ ᱱᱚᱣᱟ ᱪᱮᱱᱮᱞ ᱨᱮ ᱦᱮᱡ ᱠᱟᱛᱮ ᱤᱧ ᱞᱟᱹᱭ ᱟᱯᱮᱭᱟ ᱪᱮᱫ ᱧᱩᱛᱩᱢᱤᱧ ᱫᱚᱦᱚᱭᱟ᱾ ᱛᱚ ᱜᱟᱭᱤᱥ, ᱛᱮᱦᱮᱧᱟᱜ ᱵᱷᱤᱰᱤᱭᱳ ᱫᱚ ᱤᱱᱠᱟᱹ ᱜᱮ ᱤᱱᱯᱷᱚᱨᱢᱮᱥᱚᱱ ᱥᱮᱭᱟᱨ ᱨᱮᱱᱟᱜ ᱛᱟᱦᱮᱸ ᱠᱟᱱᱟ᱾ ᱡᱟᱦᱟᱸ ᱟᱯᱮᱭᱟᱜ ᱠᱚᱦᱚᱸ ᱡᱩᱫᱤ ᱡᱟᱦᱟᱸᱭᱟᱜ ᱡᱤᱢᱮᱞ ᱠᱚ ᱡᱩᱫᱤ ᱦᱤᱲᱤᱧ ᱟᱯᱮ, ᱠᱤᱝᱵᱟ ᱟᱯᱮ ᱡᱤᱢᱮᱞ, ᱡᱟᱦᱟᱸ ᱡᱤᱢᱮᱞ ᱛᱮᱜᱮ ᱛᱚ ᱢᱤᱫᱴᱤᱝ ᱤᱭᱩᱴᱩᱵᱽ ᱪᱮᱱᱮᱞ ᱢᱟ ᱛᱩᱝᱜᱩ ᱟᱠᱟᱱ ᱛᱟᱢᱟ ᱥᱮ, ᱚᱱᱟ ᱡᱤᱢᱮᱞ ᱨᱮᱱᱟᱜ ᱯᱟᱥᱣᱟᱨᱰ ᱵᱚᱞᱚ ᱡᱟᱦᱟᱱᱟᱜ ᱵᱚᱞᱚ ᱚᱠᱚᱭ ᱴᱷᱮᱱ ᱦᱚᱸ ᱵᱟᱝ ᱥᱮᱭᱟᱨ ᱟᱯᱮ᱾ ᱟᱨ ᱡᱩᱫᱤ ᱟᱯᱮ ᱡᱩᱫᱤ ᱮᱠᱵᱟᱨᱮ ᱢᱚᱱᱮ ᱩᱭᱦᱟᱹᱨ ᱫᱚᱦᱚ ᱵᱟᱝ ᱜᱮ ᱫᱟᱲᱮᱭᱟᱜ ᱠᱟᱱᱟ ᱯᱮ, ᱛᱟᱦᱚᱞᱮ ᱟᱯᱮ ᱱᱚᱣᱟ ᱡᱤᱢᱮᱞ ᱨᱮᱱᱟᱜ ᱯᱟᱥᱣᱟᱨᱰ ᱠᱚ ᱠᱷᱟᱛᱟ ᱨᱮ, ᱰᱟᱭᱨᱤ ᱨᱮ ᱚᱞ ᱫᱚᱦᱚ ᱠᱟᱜ ᱯᱮ᱾ ᱛᱚ ᱟᱹᱞᱤᱧ ᱦᱚᱸ ᱱᱚᱝᱠᱟ ᱜᱮ ᱰᱟᱭᱨᱤ ᱨᱮ ᱚᱞ ᱫᱚᱦᱚ ᱠᱟᱫᱟᱞᱤᱧ, ᱚᱱᱟ ᱠᱚᱫᱚ ᱵᱟᱝ ᱜᱮ ᱫᱮᱠᱷᱟᱣ ᱯᱮᱭᱟᱞᱮ, ᱪᱮᱫᱟᱜ ᱥᱮ ᱱᱚᱣᱟ ᱫᱚ ᱯᱟᱨᱥᱚᱱᱟᱞ ᱠᱟᱱᱟ᱾ ᱯᱟᱨᱥᱚᱱᱟᱞ᱾ ᱛᱚ ᱚᱱᱟ ᱠᱚ ᱚᱱᱠᱟ ᱟᱯᱮ ᱚᱞ ᱫᱚᱦᱚ ᱠᱟᱜ ᱯᱮ, ᱥᱮ ᱥᱚᱵ ᱥᱚᱢᱚᱭ ᱢᱤᱫᱴᱮᱱ ᱡᱤᱱᱤᱥ ᱩᱭᱦᱟᱹᱨ ᱵᱟᱝ ᱛᱟᱦᱮᱱᱟ ᱥᱮ, ᱟᱨ ᱡᱷᱚᱛᱚ ᱡᱤᱱᱤᱥᱴᱟ ᱩᱭᱦᱟᱹᱨ, ᱰᱮᱞᱤ ᱦᱤᱞᱳᱜ ᱮᱢ ᱠᱟᱹᱢᱤ ᱠᱟᱱᱟ, ᱦᱟᱱᱟ ᱠᱚᱨᱟᱣ ᱫᱟᱢ, ᱱᱚᱣᱟ ᱠᱚᱨᱟᱣ ᱫᱟᱢ, ᱩᱭᱦᱟᱹᱨ ᱵᱟᱝ ᱛᱟᱦᱮᱱᱟ᱾ ᱟᱨ ᱚᱱᱟ ᱠᱷᱟᱹᱛᱤᱨ ᱛᱮ ᱚᱱᱟ ᱫᱚ ᱚᱞ ᱫᱚᱦᱚ ᱠᱟᱜ ᱯᱮ, ᱵᱟᱠᱷᱟᱱ ᱟᱢ ᱦᱚᱭᱛᱳᱢ ᱵᱷᱟᱵᱟᱭᱟ ᱡᱮ ᱱᱤᱛᱚᱜ ᱤᱧ ᱱᱚᱣᱟᱴᱟᱜ ᱚᱞ ᱫᱚᱦᱚ ᱞᱮᱠᱷᱟᱱ ᱜᱮ ᱢᱚᱱᱮ ᱛᱟᱦᱮᱱ ᱛᱤᱧᱟᱹ, ᱵᱟᱴ ᱦᱚᱭᱛᱳ ᱢᱤᱫ ᱪᱟᱸᱫᱚ ᱵᱟᱨ ᱪᱟᱸᱫᱚ ᱯᱚᱨ ᱚᱱᱟ ᱜᱮ ᱦᱤᱲᱤᱧ ᱠᱟᱜ ᱟᱢ᱾ ᱟᱫᱚ ᱚᱱᱮ ᱚᱱᱠᱟ ᱦᱤᱲᱤᱧ ᱞᱮᱠᱷᱟᱱ ᱵᱮᱥ, ᱟᱫᱚ ᱦᱟᱹᱱᱤ ᱱᱩᱭ ᱦᱟᱛᱟᱣ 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 ᱛᱮ ᱟᱢᱟᱜ ᱡᱤᱢᱮᱞ ᱨᱮᱱᱟᱜ ᱯᱟᱥᱣᱟᱨᱰ ᱠᱚ ᱡᱟᱦᱟᱸᱭ ᱦᱟᱛᱟᱣ ᱠᱮᱫ ᱠᱷᱟᱱ ᱠᱚ ᱵᱮᱥ, ᱮᱴᱟᱜ ᱚᱱᱠᱟ ᱜᱟᱛᱮ ᱴᱷᱮᱱ ᱦᱚᱸ ᱵᱟᱝ ᱥᱮᱭᱟᱨ ᱟᱯᱮ᱾ ᱛᱚ ᱟᱢ ᱦᱚᱸ ᱛᱤᱥ ᱦᱚᱸ ᱜᱟᱛᱮ ᱴᱷᱮᱱ ᱦᱚᱸ ᱵᱟᱝ ᱥᱮᱭᱟᱨᱟᱢ᱾ ᱵᱟᱝ, ᱛᱚ ᱚᱱᱟ ᱦᱚᱸ ᱤᱧ ᱟᱯᱮᱧ ᱞᱟᱹᱭ ᱟᱯᱮᱭᱟ ᱡᱮ ᱚᱠᱚᱭ ᱴᱷᱮᱱ ᱦᱚᱸ ᱵᱟᱝ ᱥᱮᱭᱟᱨ ᱟᱯᱮ, ᱟᱯᱮ ᱱᱚᱣᱟ ᱫᱚ ᱱᱤᱡᱮ ᱜᱮ ᱫᱚᱦᱚ ᱠᱟᱜ ᱯᱮ, ᱱᱤᱡᱮ ᱴᱷᱮᱱ ᱜᱮ ᱡᱮᱱᱚ ᱛᱟᱦᱮᱱ ᱢᱟ᱾ ᱛᱚ ᱟᱨ ᱪᱮᱫ ᱦᱚᱸ ᱵᱟᱹᱧ ᱞᱟᱹᱭᱟ, ᱛᱚ ᱨᱤᱠᱳᱵᱷᱟᱨᱤ ᱦᱮᱡ ᱮᱱᱟ, ᱟᱨ ᱚᱱᱟ ᱨᱮᱱᱟᱜ ᱨᱟᱹᱥᱠᱟᱹ ᱨᱮᱱᱟᱜ ᱵᱮᱯᱟᱨ, ᱪᱮᱫᱟᱜ 5-6 ᱢᱟᱥ ᱵᱟᱹᱧ ᱧᱮᱞ ᱟᱭᱟᱜ ᱯᱷᱳᱱ ᱚᱱᱮ ᱛᱟᱨᱟ, ᱛᱚ ᱟᱭᱟᱜ ᱪᱮᱱᱮᱞ ᱴᱟᱜ ᱤᱧ ᱫᱮᱠᱷᱟᱣ ᱟᱯᱮ ᱠᱟᱱᱟ ᱡᱟᱥᱴ, ᱵᱟᱝ, ᱱᱤᱛᱚᱜ ᱫᱮᱠᱷᱟᱣ ᱵᱟᱝ ᱜᱟᱱᱚᱜᱼᱟ᱾ ᱱᱤᱛᱚᱜ ᱫᱚ ᱫᱮᱠᱷᱟᱣ ᱵᱟᱝ ᱜᱟᱱᱚᱜᱼᱟ᱾ ᱛᱚ ᱜᱟᱭᱤᱥ, ᱟᱭᱟᱜ ᱪᱮᱱᱮᱞ ᱴᱟᱜ ᱤᱧ ᱫᱮᱠᱷᱟᱣ ᱟᱯᱮ ᱠᱟᱱᱟ, ᱡᱤᱢᱮᱞ ᱨᱮ ᱪᱮᱫ ᱞᱮᱠᱟᱛᱮ ᱨᱤᱠᱳᱵᱷᱟᱨᱤ ᱦᱩᱭ ᱠᱟᱱᱟ᱾ ᱧᱮᱞ ᱢᱮ ᱟᱯᱮ ᱛᱚ, ᱱᱟᱢᱟᱞ ᱫᱤᱥᱚᱢ ᱠᱚᱲᱟ ᱚᱞ ᱴᱟᱜ ᱢᱮᱱᱟᱜᱼᱟ, ᱥᱩᱫᱷᱩ ᱧᱮᱞ ᱯᱮ, ᱱᱟᱢᱟᱞ ᱫᱤᱥᱚᱢ ᱠᱚᱲᱟ ᱧᱮᱞ ᱧᱟᱢᱚᱜ ᱠᱟᱱᱟ ᱥᱮ ᱵᱟᱝᱟ? ᱵᱟᱝᱜᱮ ᱧᱮᱞ ᱧᱟᱢᱚᱜ ᱠᱟᱱᱟ᱾ ᱞᱟᱭᱤᱴ ᱠᱷᱟᱹᱛᱤᱨ ᱛᱮ ᱵᱟᱝ ᱧᱮᱞ ᱧᱟᱢᱚᱜ ᱠᱟᱱᱟ᱾ ᱞᱟᱭᱤᱴ ᱠᱷᱟᱹᱛᱤᱨ ᱛᱮ ᱵᱟᱝᱜᱮ ᱧᱮᱞ ᱧᱟᱢᱚᱜ ᱠᱟᱱᱟ᱾ ᱛᱚ ᱜᱟᱭᱤᱥ, ᱴᱮᱱᱥᱮᱱ ᱵᱟᱹᱪᱩᱜᱼᱟ᱾ ᱴᱮᱱᱥᱮᱱ ᱵᱟᱹᱪᱩᱜᱼᱟ᱾ ᱴᱷᱤᱠ ᱜᱮᱭᱟ ᱜᱟᱭᱤᱥ, ᱛᱮᱦᱮᱧᱟᱜ ᱵᱷᱤᱰᱤᱭᱳ ᱫᱚ ᱤᱱᱠᱟᱹ ᱜᱮ ᱛᱟᱦᱮᱸ ᱠᱟᱱᱟ᱾ ᱛᱚ ᱟᱯᱮᱭᱟᱜ ᱡᱩᱫᱤ ᱱᱚᱝᱠᱟ ᱯᱨᱚᱵᱞᱮᱢ ᱦᱩᱭᱩᱜ ᱠᱟᱱᱟ, ᱤᱧ ᱥᱟᱞᱟᱜ ᱡᱳᱜᱟᱡᱳᱜᱽ ᱟᱯᱮ᱾